ᱥᱟᱱᱛᱟᱲ ᱥᱚᱢᱟᱡᱽ ᱨᱮ ᱟᱵᱚᱨᱮᱱ ᱜᱚᱜᱚ ᱟᱨ ᱵᱟᱵᱟ ᱫᱚ ᱛᱤᱥ ᱦᱚᱸ ᱛᱤᱱ ᱵᱟᱹᱴᱤ ᱥᱟᱵ ᱠᱟᱛᱮ ᱠᱚᱭ ᱡᱚᱢ ᱦᱚᱲ ᱫᱚ ᱵᱟᱢ ᱧᱮᱞ ᱠᱚᱣᱟ᱾ ᱟᱵᱚᱨᱮᱱ ᱥᱟᱱᱟᱢ ᱵᱚᱸᱜᱟ ᱵᱩᱨᱩ ᱵᱚᱱ ᱟᱫ ᱞᱮᱠᱚ ᱠᱷᱟᱱ, ᱱᱩᱭ ᱵᱟᱵᱟ ᱜᱮ ᱚᱲᱟᱜ ᱨᱮᱵᱚᱱ ᱢᱮᱛᱟᱭ ᱠᱷᱟᱱ, "ᱵᱟᱵᱟ ᱜᱳ, ᱵᱟᱹᱵᱩ ᱛᱟᱠᱚ ᱨᱟᱹᱯᱩᱫ ᱛᱤᱧ, ᱛᱮᱦᱮᱧ ᱤᱧᱟᱹᱜ ᱚᱲᱟᱜ ᱛᱟᱞᱟ ᱨᱮ ᱢᱮᱱᱟᱜ ᱢᱮᱭᱟ, ᱤᱧᱟᱹᱜ ᱥᱚᱝᱥᱟᱨ ᱨᱮ ᱵᱷᱟᱹᱜᱤ ᱨᱮ ᱵᱟᱹᱲᱤᱡ ᱨᱮ ᱥᱟᱱᱟᱢ ᱜᱮ ᱟᱢ ᱫᱚ ᱧᱮᱞ ᱥᱟᱢᱟᱝ ᱠᱟᱹᱛᱤᱧ ᱢᱮ ᱵᱟᱹᱵᱩ᱾" ᱱᱚᱜᱼᱚᱭ ᱡᱮ ᱵᱟᱵᱟ ᱫᱚ ᱢᱩᱞ ᱵᱚᱸᱜᱟ ᱠᱟᱱ ᱛᱟᱵᱚᱱᱟ, ᱱᱚᱣᱟ ᱠᱟᱛᱷᱟ ᱠᱷᱟᱹᱛᱤᱨ ᱛᱮ ᱟᱵᱚ ᱫᱚ ᱵᱟᱵᱟ ᱜᱮ ᱦᱩᱭᱩᱜ ᱠᱟᱱ ᱛᱟᱵᱚᱱᱟᱭ ᱟᱵᱚᱨᱮᱱ ᱫᱚ ᱢᱟᱨᱟᱝ ᱦᱚᱲ ᱠᱟᱱᱟᱭ᱾ ᱚᱱᱟᱛᱮ ᱵᱟᱵᱟ ᱟᱭᱳ ᱫᱚ ᱟᱵᱚ ᱥᱚᱢᱟᱡᱽ ᱨᱮ, ᱥᱟᱱᱛᱟᱲ ᱥᱚᱢᱟᱡᱽ ᱨᱮ ᱟᱵᱚᱨᱮᱱ ᱜᱚᱜᱚ ᱟᱨ ᱵᱟᱵᱟ ᱫᱚ ᱛᱤᱥ ᱦᱚᱸ ᱛᱤᱱ ᱵᱟᱹᱴᱤ ᱥᱟᱵ ᱠᱟᱛᱮ ᱠᱚᱭ ᱡᱚᱢ ᱦᱚᱲ ᱫᱚ ᱵᱟᱢ ᱧᱮᱞ ᱠᱚᱣᱟ᱾ ᱛᱤᱱᱟᱹᱜ ᱜᱮ ᱨᱮᱸᱜᱮᱡᱚᱜ, ᱢᱮᱱᱠᱷᱟᱱ ᱵᱚᱸᱜᱟ ᱵᱟᱨᱟᱵᱟᱨᱤ ᱜᱮ ᱟᱵᱚ ᱫᱚᱵᱚᱱ ᱫᱮᱵᱟ ᱥᱮᱵᱟ ᱠᱚᱣᱟ᱾ ᱟᱵᱚ ᱱᱚᱣᱟ ᱥᱤᱥᱤᱨᱡᱚᱱ ᱜᱟᱹᱭ ᱨᱮᱱᱟᱜ ᱡᱟᱦᱟᱸ ᱵᱮᱵᱚᱥᱛᱷᱟ ᱢᱮᱱᱟᱜ ᱛᱟᱵᱚᱱ ᱫᱚ, ᱵᱚᱸᱜᱟ ᱵᱩᱨᱩ ᱥᱟᱶᱛᱮ ᱢᱮᱱᱟᱜ ᱛᱟᱵᱚᱱᱟ᱾ ᱢᱟᱥᱮ ᱢᱟᱥᱮ ᱜᱚᱸᱥᱟᱭ᱾ ᱡᱚᱦᱟᱨ ᱜᱚᱸᱥᱟᱭ ᱢᱟᱨᱟᱝ ᱵᱩᱨᱩ᱾ ᱦᱟᱱᱮ ᱛᱤᱥ ᱱᱚᱣᱟ ᱫᱷᱟᱹᱨᱛᱤ ᱨᱮᱱᱟᱜ ᱥᱤᱥᱤᱨᱡᱚᱱ ᱟᱹᱫ ᱨᱮ ᱟᱵᱚ ᱢᱟᱹᱱᱢᱤ ᱨᱮ ᱥᱤᱥᱤᱨᱡᱟᱹᱣᱤᱡ ᱴᱷᱟᱹᱠᱩᱨ ᱡᱤᱣᱤᱭᱟᱜ ᱠᱟᱛᱷᱟ ᱞᱮᱠᱟᱛᱮ ᱟᱵᱚ ᱢᱟᱹᱱᱢᱤ ᱨᱮᱱ ᱟᱹᱭᱩᱨ ᱥᱩᱛᱩᱜ ᱞᱤᱴᱟᱹ ᱥᱮ ᱢᱟᱨᱟᱝ ᱵᱩᱨᱩ ᱟᱵᱚᱣᱟᱜ ᱡᱟᱹᱛᱤ ᱛᱟᱞᱟᱨᱮ, ᱡᱤᱣᱤ ᱛᱟᱞᱟᱨᱮ ᱥᱟᱹᱨᱤ ᱫᱷᱚᱨᱚᱢ ᱧᱩᱛᱩᱢᱟᱱ ᱱᱚᱣᱟ ᱡᱤᱭᱟᱹᱲ ᱡᱷᱟᱨᱱᱟ ᱵᱚᱦᱚᱜ ᱵᱚᱦᱚᱜ ᱨᱮ ᱵᱤᱱᱛᱤ ᱠᱚ ᱠᱟᱛᱮ ᱱᱤᱛᱚᱜ ᱦᱚᱸ ᱟᱵᱚ ᱥᱚᱢᱟᱡᱽ ᱥᱟᱶᱛᱟ ᱛᱟᱞᱟᱨᱮ, ᱡᱟᱹᱛᱤ ᱛᱟᱞᱟᱨᱮ ᱵᱚᱦᱚᱜ ᱵᱚᱦᱚᱜ ᱵᱤᱱᱛᱤ ᱟᱠᱟ ᱜᱮ ᱢᱮᱱᱟᱜᱼᱟ᱾ ᱱᱚᱣᱟ ᱥᱟᱹᱨᱤ ᱫᱷᱚᱨᱚᱢ ᱨᱮᱱᱟᱜ ᱡᱤᱭᱟᱹᱲ ᱡᱷᱟᱨᱱᱟ ᱞᱤᱸᱡᱤ ᱟᱠᱟ ᱢᱮᱱᱟᱜ ᱠᱷᱟᱹᱛᱤᱨ ᱛᱮ ᱟᱵᱚ ᱦᱚᱲ ᱦᱚᱯᱚᱱ ᱱᱤᱛ ᱦᱚᱸ ᱵᱟᱵᱚᱱ ᱦᱤᱲᱤᱧ ᱟᱠᱟᱫᱟ ᱡᱮ ᱢᱤᱫᱴᱟᱝ ᱜᱤᱫᱽᱨᱟᱹ ᱩᱭᱩᱵ ᱞᱮᱱᱠᱷᱟᱱ ᱚᱠᱟ ᱞᱮᱠᱟᱛᱮ ᱱᱩᱭᱟᱜ ᱪᱷᱩᱛ ᱯᱷᱮᱨᱟᱣ ᱦᱩᱭᱩᱜᱼᱟ᱾ ᱱᱩᱭ ᱜᱤᱫᱽᱨᱟᱹᱭ ᱪᱟᱸᱫᱚ ᱞᱮᱱᱠᱷᱟᱱ ᱱᱤᱛ ᱦᱚᱸ ᱵᱟᱵᱚᱱ ᱦᱤᱲᱤᱧ ᱟᱠᱟᱫᱟ ᱚᱠᱟ ᱞᱮᱠᱟᱛᱮ ᱱᱩᱭᱟᱜ ᱫᱷᱚᱨᱚᱢ ᱫᱟᱱ ᱥᱮ ᱪᱟᱪᱳ ᱪᱷᱟᱹᱴᱭᱟᱹᱨ ᱦᱩᱭᱩᱜᱼᱟ᱾ ᱟᱨ ᱱᱚᱣᱟ ᱡᱤᱭᱟᱹᱲ ᱡᱷᱟᱨᱱᱟ ᱞᱤᱸᱡᱤ ᱟᱠᱟᱫ ᱠᱷᱟᱹᱛᱤᱨ ᱛᱮᱜᱮ ᱚᱠᱟ ᱞᱮᱠᱟᱛᱮ ᱵᱟᱹᱦᱩ ᱪᱤᱭᱟᱹ ᱦᱩᱭᱩᱜᱼᱟ, ᱚᱠᱟ ᱞᱮᱠᱟᱛᱮ ᱡᱟᱶᱟᱭ ᱫᱟᱨᱟᱢ ᱦᱩᱭᱩᱜᱼᱟ, ᱚᱠᱟ ᱞᱮᱠᱟᱛᱮ ᱵᱚᱸᱜᱟ ᱵᱩᱨᱩ ᱴᱷᱮᱱ ᱛᱩᱯᱩᱫ ᱠᱟᱛᱮ ᱥᱩᱱᱩᱢ ᱥᱟᱥᱟᱝ ᱵᱚᱸᱜᱟ ᱠᱟᱛᱮ ᱵᱟᱹᱦᱩ ᱡᱟᱶᱟᱭ ᱨᱩᱯ ᱨᱮ ᱢᱟᱨᱟᱝ ᱵᱩᱨᱩ ᱡᱟᱦᱮᱨ ᱮᱨᱟ ᱥᱩᱱᱩᱢ ᱥᱟᱥᱟᱝ ᱛᱟᱞᱟᱛᱮ ᱥᱚᱢᱟᱡᱽ ᱨᱮ ᱥᱤᱥᱤᱨᱡᱚᱱ ᱫᱟᱹᱲ ᱨᱮᱱᱟᱜ ᱵᱚᱸᱜᱟ ᱯᱟᱞᱴᱟ ᱨᱮᱱᱟᱜ ᱵᱟᱯᱞᱟ ᱫᱷᱟᱨᱢᱤᱠ ᱠᱟᱹᱢᱤ ᱦᱚᱨᱟ ᱵᱚᱱ ᱪᱟᱹᱞᱩ ᱟᱠᱟᱫ ᱫᱚ ᱵᱟᱵᱚᱱ ᱦᱤᱲᱤᱧ ᱟᱠᱟᱫᱟ᱾ ᱟᱨ ᱱᱚᱣᱟ ᱡᱤᱭᱟᱹᱲ ᱡᱷᱟᱨᱱᱟ ᱞᱤᱸᱡᱤ ᱟᱠᱟᱱ ᱢᱮᱱᱟᱜ ᱠᱷᱟᱹᱛᱤᱨ ᱛᱮ ᱟᱵᱚᱨᱮᱱ ᱢᱤᱫᱴᱟᱝ ᱦᱚᱲᱮ ᱜᱚᱡ ᱞᱮᱱᱠᱷᱟᱱ ᱚᱠᱟ ᱞᱮᱠᱟᱛᱮ ᱱᱩᱭᱟᱜ ᱜᱚᱡ ᱦᱚᱲᱢᱚ ᱩᱰᱩᱠ ᱦᱩᱭᱩᱜᱼᱟ᱾ ᱱᱚᱣᱟ ᱦᱚᱲᱢᱚ ᱫᱚᱠᱠᱷᱤᱱ ᱥᱮᱫ ᱵᱚᱦᱚᱜ ᱠᱟᱛᱮ ᱫᱚᱦᱚ ᱦᱩᱭᱩᱜᱼᱟ, ᱥᱮ ᱚᱠᱟ ᱞᱮᱠᱟᱛᱮ ᱢᱟᱲ ᱜᱷᱟᱹᱴᱤ ᱨᱮ ᱫᱚᱠᱠᱷᱤᱱ ᱥᱮᱫ ᱵᱚᱦᱚᱜ ᱠᱟᱛᱮ ᱱᱩᱭ ᱨᱟᱯᱟᱜᱮ ᱦᱩᱭᱩᱜᱼᱟ, ᱫᱟᱦᱚᱱᱮ ᱦᱩᱭᱩᱜᱼᱟ᱾ ᱚᱠᱟ ᱞᱮᱠᱟ ᱢᱚᱪᱟ ᱨᱮ ᱥᱮᱸᱜᱮᱞ ᱟᱭ ᱦᱩᱭᱩᱜᱼᱟ, ᱚᱠᱟ ᱞᱮᱠᱟ ᱡᱟᱝ ᱵᱟᱦᱟ ᱦᱟᱞᱟᱝ ᱠᱟᱛᱮ ᱛᱮᱞᱠᱩᱯᱤ ᱵᱟᱨᱱᱤ ᱜᱷᱟᱴ ᱨᱮ ᱵᱚᱦᱮᱞ ᱦᱩᱭᱩᱜᱼᱟ᱾ ᱛᱮᱞᱠᱩᱯᱤ ᱵᱟᱨᱱᱤ ᱜᱷᱟᱴ ᱨᱮ ᱵᱚᱦᱮᱞ ᱠᱟᱛᱮ, ᱩᱢ ᱠᱟᱛᱮ, ᱱᱟᱫᱟ ᱠᱟᱛᱮ, ᱪᱤᱠᱟᱹ ᱞᱮᱠᱟᱛᱮ ᱛᱟᱞᱟ ᱚᱲᱟᱜ ᱟᱥᱚᱱ ᱨᱮ ᱯᱤᱲᱤ ᱩᱲᱤ, ᱯᱮ ᱯᱤᱲᱤ, ᱵᱚᱸᱜᱟ ᱥᱟ, ᱢᱮᱲᱮ ᱥᱟ, ᱢᱮᱲᱮ ᱥᱟ, ᱜᱚᱴᱮ ᱠᱟᱜᱼᱟ ᱵᱚᱱ᱾ ᱱᱚᱣᱟ ᱠᱟᱛᱷᱟ ᱱᱤᱛ ᱦᱚᱸ ᱵᱟᱵᱚᱱ ᱦᱤᱲᱤᱧ ᱟᱠᱟᱫᱟ᱾ ᱟᱵᱚ ᱫᱚ ᱱᱚᱜᱼᱚᱭ ᱥᱟᱹᱨᱤ ᱫᱷᱚᱨᱚᱢ ᱨᱮᱱᱟᱜ ᱱᱚᱜᱼᱚ ᱱᱚᱣᱟ ᱡᱟᱦᱟᱸ ᱠᱟᱛᱷᱟ, ᱟᱵᱚᱣᱟᱜ ᱥᱟᱥᱛᱚᱨ ᱠᱟᱛᱷᱟ, ᱡᱚᱢᱥᱤᱢ ᱵᱤᱱᱛᱤ ᱵᱮᱲᱦᱟ ᱨᱮᱱ ᱦᱚᱲ ᱠᱟᱱᱟ ᱵᱚᱱ᱾ ᱱᱚᱣᱟ ᱡᱚᱢᱥᱤᱢ ᱵᱤᱱᱛᱤ ᱟᱵᱚ ᱵᱚᱦᱚᱜ ᱵᱚᱦᱚᱜ ᱥᱚᱢᱟᱡᱽ ᱛᱟᱞᱮ ᱞᱤᱸᱡᱤ ᱟᱠᱟ ᱢᱮᱱᱟᱜ ᱠᱷᱟᱹᱛᱤᱨ ᱛᱮ, ᱮᱱᱦᱤᱞᱳᱜ ᱫᱚ ᱟᱵᱚᱨᱮᱱ ᱵᱤᱱᱛᱤ ᱜᱩᱨᱩ ᱠᱚ, ᱥᱟᱹᱨᱤ ᱫᱷᱚᱨᱚᱢ ᱨᱮᱱ ᱜᱩᱨᱩ ᱵᱟᱵᱟ ᱠᱚᱣᱟᱜ ᱢᱚᱪᱟ ᱢᱚᱪᱟ ᱛᱮ ᱦᱮᱡ ᱠᱟᱛᱮ, ᱠᱟᱨᱟᱢ ᱜᱩᱨᱩ ᱠᱚᱣᱟᱜ ᱵᱤᱱᱛᱤ ᱜᱩᱨᱩ ᱛᱟᱞᱟᱛᱮ ᱢᱚᱪᱟ ᱢᱚᱪᱟ ᱦᱮᱡ ᱠᱟᱛᱮ ᱟᱵᱚ ᱴᱷᱮᱱ ᱱᱤᱛᱚᱜ ᱥᱤᱨᱡᱚᱱ ᱟᱠᱟᱱᱟ᱾ ᱱᱚᱜᱼᱚᱭ ᱡᱮ ᱟᱵᱚ ᱡᱮ ᱥᱮᱫᱟᱭ ᱵᱚᱸᱜᱟ ᱵᱩᱨᱩ ᱥᱟᱶ ᱥᱚᱯᱚᱦᱚᱫ ᱠᱟᱛᱮ ᱦᱚᱲ ᱢᱮᱱᱟᱜ ᱵᱚᱱ ᱫᱚ, ᱟᱵᱚ ᱦᱚᱲ ᱫᱚ ᱢᱤᱫᱴᱟᱝ ᱦᱚᱲᱮ ᱜᱚᱡ ᱞᱮᱱᱠᱷᱟᱱ ᱫᱚ ᱩᱱᱤ ᱜᱮ ᱟᱵᱚ ᱛᱟᱞᱟᱨᱮ ᱵᱚᱸᱜᱟ ᱠᱟᱱᱟᱭ᱾ ᱛᱮᱦᱮᱧ ᱡᱮ ᱵᱟᱵᱟ ᱟᱵᱚ ᱛᱟᱞᱟᱨᱮ ᱢᱮᱱᱟᱭ ᱫᱚ, ᱵᱟᱵᱟ ᱵᱚᱸᱜᱟ ᱞᱮᱱᱠᱷᱟᱱ ᱫᱚ, ᱦᱟᱱᱟᱯᱩᱨᱤ ᱞᱮᱱᱠᱷᱟᱱ ᱫᱚ, ᱩᱱᱤ ᱜᱮ ᱟᱵᱚ ᱛᱟᱞᱟᱨᱮᱱ ᱯᱳᱭᱞᱳ ᱯᱨᱚᱛᱷᱚᱢ ᱵᱚᱸᱜᱟ ᱠᱟᱱᱟᱭ᱾ ᱟᱵᱚᱨᱮᱱ ᱥᱟᱱᱟᱢ ᱵᱚᱸᱜᱟ ᱵᱩᱨᱩ ᱵᱚᱱ ᱟᱫ ᱞᱮᱠᱚ ᱠᱷᱟᱱ, ᱱᱩᱭ ᱵᱟᱵᱟ ᱜᱮ ᱚᱲᱟᱜ ᱨᱮᱵᱚᱱ ᱢᱮᱛᱟᱭ ᱠᱷᱟᱱ, "ᱵᱟᱵᱟ ᱜᱳ, ᱵᱟᱹᱵᱩ ᱴᱷᱟᱹᱠᱩᱨ ᱦᱚᱯᱚᱱ ᱛᱤᱧ, ᱱᱚᱜᱼᱚᱭ ᱛᱮᱦᱮᱧ ᱤᱧᱟᱹᱜ ᱚᱲᱟᱜ ᱛᱟᱞᱟ ᱨᱮ ᱢᱮᱱᱟᱜ ᱢᱮᱭᱟ, ᱤᱧᱟᱹᱜ ᱥᱚᱝᱥᱟᱨ ᱨᱮ ᱵᱷᱟᱹᱜᱤ ᱨᱮ ᱵᱟᱹᱲᱤᱡ ᱨᱮ ᱥᱟᱱᱟᱢ ᱜᱮ ᱟᱢ ᱫᱚ ᱧᱮᱞ ᱥᱟᱢᱟᱝ ᱠᱟᱹᱛᱤᱧ ᱢᱮ ᱵᱟᱹᱵᱩ᱾" ᱱᱚᱜᱼᱚᱭ ᱡᱮ ᱵᱟᱵᱟ ᱜᱮ ᱢᱩᱞ ᱵᱚᱸᱜᱟ ᱠᱟᱱ ᱛᱟᱵᱚᱱᱟ, ᱱᱚᱣᱟ ᱠᱟᱛᱷᱟ ᱠᱷᱟᱹᱛᱤᱨ ᱛᱮ ᱟᱵᱚ ᱫᱚ ᱵᱟᱵᱟ ᱜᱮ ᱦᱩᱭᱩᱜ ᱠᱟᱱ ᱛᱟᱵᱚᱱᱟᱭ, ᱟᱵᱚᱨᱮᱱ ᱫᱚ ᱢᱟᱨᱟᱝ ᱦᱚᱲ ᱠᱟᱱᱟᱭ᱾ ᱚᱱᱟᱛᱮ ᱵᱟᱵᱟ ᱟᱭᱳ ᱫᱚ ᱟᱵᱚ ᱥᱚᱢᱟᱡᱽ ᱨᱮ, ᱥᱟᱱᱛᱟᱲ ᱥᱚᱢᱟᱡᱽ ᱨᱮ ᱟᱵᱚᱨᱮᱱ ᱜᱚᱜᱚ ᱟᱨ ᱵᱟᱵᱟ ᱫᱚ ᱛᱤᱥ ᱦᱚᱸ ᱛᱤᱱ ᱵᱟᱹᱴᱤ ᱥᱟᱵ ᱠᱟᱛᱮ ᱠᱚᱭ ᱡᱚᱢ ᱦᱚᱲ ᱫᱚ ᱵᱟᱢ ᱧᱮᱞ ᱠᱚᱣᱟ᱾ ᱡᱟᱦᱟᱸ ᱛᱤᱱᱟᱹᱜ ᱜᱮ ᱨᱮᱸᱜᱮᱡᱚᱜ, ᱢᱮᱱᱠᱷᱟᱱ ᱵᱚᱸᱜᱟ ᱵᱟᱨᱟᱵᱟᱨᱤ ᱜᱮ ᱟᱵᱚ ᱫᱚᱵᱚᱱ ᱫᱮᱵᱟ ᱥᱮᱵᱟ ᱠᱚᱣᱟ᱾ ᱟᱵᱚ ᱱᱚᱣᱟ ᱥᱤᱥᱤᱨᱡᱚᱱ ᱨᱮ ᱨᱮᱱᱟᱜ ᱡᱟᱦᱟᱸ ᱵᱮᱵᱚᱥᱛᱷᱟ ᱢᱮᱱᱟᱜ ᱛᱟᱵᱚᱱ ᱫᱚ, ᱵᱚᱸᱜᱟ ᱵᱩᱨᱩ ᱥᱟᱶᱛᱮ ᱢᱮᱱᱟᱜ ᱛᱟᱵᱚᱱᱟ᱾ ᱟᱵᱚ ᱡᱚᱠᱷᱚᱱ ᱯᱳᱭᱞᱳ ᱨᱮ ᱜᱤᱫᱽᱨᱟᱹ ᱦᱩᱭᱩᱜ ᱮᱱᱟ, ᱚᱠᱚᱭ ᱨᱮᱱ ᱜᱤᱫᱽᱨᱟᱹ ᱦᱩᱭᱩᱜ ᱮᱱᱟ? ᱯᱤᱞᱪᱩ ᱦᱟᱲᱟᱢ ᱯᱤᱞᱪᱩ ᱵᱩᱲᱦᱤ ᱨᱮᱱ ᱯᱳᱭᱞᱳ ᱜᱤᱫᱽᱨᱟᱹ ᱠᱤᱱ ᱦᱩᱭᱩᱜ ᱮᱱᱟ᱾ ᱱᱩᱠᱤᱱ ᱪᱮᱫ ᱠᱚ ᱵᱚᱨ ᱮᱢᱟᱜ ᱠᱤᱱᱟ? ᱞᱤᱴᱟᱹ ᱠᱟᱹᱛᱨᱤ ᱟᱨ ᱪᱷᱤᱛᱟᱹ᱾ ᱞᱤᱴᱟᱹ ᱠᱟᱹᱛᱨᱤ ᱫᱚ ᱚᱠᱚᱭ ᱠᱟᱱᱟ? ᱞᱤᱴᱟᱹ ᱜᱚᱲᱚᱢ ᱠᱟᱱᱟ᱾ ᱟᱨ ᱪᱷᱤᱛᱟᱹ ᱚᱠᱚᱭ ᱜᱚᱲᱚᱢ ᱠᱟᱱᱟ? ᱡᱟᱦᱮᱨ ᱜᱚᱲᱚᱢ ᱠᱟᱱᱟ᱾ ᱱᱤᱭᱟᱹ ᱪᱷᱤᱛᱟᱹ ᱛᱟᱭ ᱧᱩᱛᱩᱢ᱾ ᱥᱮᱨᱢᱟ ᱠᱚᱨᱮ ᱫᱚ ᱴᱷᱟᱹᱠᱩᱨ ᱮ ᱞᱟᱹᱭ ᱠᱮᱫᱟ, ᱟᱵᱮᱱ ᱜᱮ ᱱᱩᱠᱩᱣᱟᱜ ᱜᱚᱲᱚᱢ ᱯᱟᱛᱟ ᱦᱟᱞᱟᱝ ᱵᱮᱱ᱾ ᱟᱵᱚ ᱛᱟᱞᱟ ᱱᱚᱣᱟ ᱡᱮ ᱜᱚᱲᱚᱢ ᱯᱟᱛᱟ ᱨᱚᱦᱚᱲ ᱠᱚ ᱤᱫᱤᱭᱟᱠᱟᱱ ᱫᱚ, ᱟᱵᱚ ᱯᱳᱭᱞᱳ ᱠᱚᱲᱟ ᱦᱩᱭ ᱞᱮᱱᱠᱷᱟᱱ ᱫᱚ ᱵᱟᱵᱟ ᱜᱚᱲᱚᱢᱟᱭ ᱦᱩᱭᱩᱜᱼᱟ, ᱟᱨ ᱯᱳᱭᱞᱳ ᱠᱩᱲᱤ ᱜᱤᱫᱽᱨᱟᱹ ᱦᱩᱭ ᱞᱮᱱᱠᱷᱟᱱ ᱫᱚ ᱜᱚᱜᱚ ᱜᱚᱲᱚᱢᱟᱭ ᱦᱩᱭᱩᱜᱼᱟ᱾ ᱥᱮᱨᱢᱟ ᱠᱚᱨᱮ ᱞᱤᱴᱠᱤ ᱵᱩᱰᱷᱤ, ᱪᱟᱹᱱᱠᱤ ᱵᱩᱰᱷᱤ ᱢᱚᱧᱪᱚ ᱠᱚᱨᱮ ᱦᱮᱡ ᱠᱟᱛᱮ ᱱᱚᱣᱟ ᱤᱭᱟᱹ ᱦᱟᱞᱟᱝ ᱠᱮᱫᱟ, ᱵᱚᱞᱮ ᱵᱟᱞᱮ ᱦᱟᱞᱟᱝ ᱠᱮᱫᱟ, ᱱᱩᱭ ᱟᱛᱟᱝ ᱠᱮᱫᱮᱭᱟ᱾ ᱯᱤᱞᱪᱩ ᱦᱟᱲᱟᱢ ᱯᱤᱞᱪᱩ ᱵᱩᱲᱦᱤ ᱡᱟᱦᱟᱸᱭ ᱯᱳᱭᱞᱳ ᱠᱚᱞᱮ ᱵᱮᱞᱮ ᱠᱚ ᱦᱩᱭᱮᱱ ᱫᱚ, ᱱᱩᱠᱤᱱᱟᱜ ᱱᱟᱹᱲ ᱜᱮᱫ ᱞᱟᱹᱜᱤᱫ ᱥᱮᱨᱢᱟ ᱯᱩᱨᱤ ᱠᱚᱨᱮ ᱠᱷᱚᱱ ᱫᱷᱚᱨᱚᱢ ᱧᱩᱛᱩᱢᱟᱱ ᱡᱟᱦᱟᱸᱭ ᱵᱚᱸᱜᱟ ᱢᱮᱱᱟᱭ ᱛᱟᱵᱚᱱ, ᱩᱱᱤᱭᱟᱜ ᱥᱟᱨ ᱦᱮᱡ ᱮᱱᱟ᱾ ᱱᱚᱣᱟ ᱥᱟᱨ ᱟᱹᱨᱩᱵ ᱞᱟᱹᱜᱤᱫ ᱜᱮ ᱠᱚᱞᱮ ᱵᱟᱞᱮ ᱦᱩᱭᱩᱜᱼᱟ 5 ᱢᱟᱦᱟ ᱞᱟᱦᱟ ᱨᱮᱜᱮ ᱞᱤᱴᱟᱹ ᱯᱤᱞᱪᱩ ᱵᱩᱰᱷᱤ ᱦᱟᱺᱰᱤ ᱫᱚᱦᱚ ᱦᱚᱴᱚ ᱞᱮᱫᱮᱭᱟ᱾ ᱱᱚᱣᱟ ᱦᱟᱺᱰᱤ ᱨᱮᱱᱟᱜ ᱨᱟᱥᱟ ᱛᱮ ᱥᱟᱨ ᱟᱹᱨᱩᱵ ᱞᱟᱹᱜᱤᱫ ᱱᱚᱣᱟ ᱦᱟᱺᱰᱤ ᱨᱮᱱᱟᱜ ᱞᱮᱯᱚ ᱦᱩᱭ ᱞᱮᱱᱟ᱾ ᱟᱵᱚ ᱢᱚᱧᱪᱚᱯᱩᱨᱤ ᱨᱮ ᱯᱨᱚᱛᱷᱚᱢ ᱥᱮᱱᱤᱴᱟᱭᱡᱮᱥᱚᱱ ᱨᱮᱱᱟᱜ ᱟᱵᱤᱥᱠᱟᱨ ᱫᱚ ᱥᱟᱱᱛᱟᱲ ᱡᱟᱹᱛᱤ ᱟᱹᱫ ᱨᱮᱱᱟᱜ ᱥᱤᱥᱤᱨᱡᱚᱱ ᱫᱚ ᱥᱟᱹᱨᱤ ᱫᱷᱚᱨᱚᱢ ᱨᱮᱱᱟᱜ ᱜᱟᱹᱞᱛᱤ ᱵᱤᱱᱛᱤ ᱨᱮᱜᱮ ᱢᱮᱱᱟᱜᱼᱟ᱾ ᱮᱱ ᱱᱩᱠᱩ ᱢᱟᱹᱱᱢᱤ ᱠᱚ ᱫᱮᱵᱟ ᱠᱚ ᱜᱚᱲᱚᱢᱟᱜ ᱠᱚ ᱠᱷᱟᱹᱛᱤᱨ ᱛᱮ ᱥᱮᱨᱢᱟ ᱯᱩᱨᱤ ᱨᱮ ᱞᱤᱴᱟᱹ ᱱᱩᱭ ᱜᱚᱲᱚᱢ ᱟᱛᱟᱝ ᱠᱟᱛᱮ ᱥᱮᱨᱢᱟ ᱯᱩᱨᱤ ᱨᱮ ᱱᱩᱠᱩᱭ ᱤᱫᱤ ᱟᱹᱜᱩ ᱠᱮᱫ ᱠᱚᱣᱟ᱾ ᱞᱤᱴᱟᱹ ᱠᱟᱹᱛᱨᱤ ᱥᱮ ᱡᱟᱶᱟᱭ ᱛᱟᱹᱠᱤᱱ ᱦᱩᱭᱩᱜ ᱠᱟᱱ ᱪᱷᱤᱛᱟᱹ ᱪᱷᱟᱹᱴᱭᱟᱹᱨ ᱦᱩᱭᱩᱜ ᱠᱟᱱᱟ᱾ ᱱᱚᱣᱟ ᱪᱷᱟᱹᱴᱭᱟᱹᱨ ᱨᱮ ᱫᱮᱵᱟᱞᱳᱠ ᱠᱚ ᱥᱮᱨᱮᱧ ᱮᱫᱟ, ᱫᱮᱵᱟᱞᱳᱠ ᱠᱚ ᱛᱷᱩᱛᱤᱭᱮᱫᱟ᱾ ᱞᱤᱴᱟᱹᱭ ᱢᱮᱱ ᱮᱫᱟ, ᱞᱤᱴᱟᱹ ᱩᱱᱤ ᱠᱚᱲᱟ ᱦᱚᱯᱚᱱ ᱠᱟᱛᱮ ᱞᱤᱴᱤ ᱵᱩᱰᱷᱤ, ᱪᱟᱹᱱᱪᱤ ᱵᱩᱰᱷᱤ ᱩᱱᱤ ᱢᱮᱱ ᱮᱫᱟᱭ, ᱮ ᱫᱮᱵᱟᱞᱳᱠ ᱵᱟᱵᱟ ᱠᱚ, ᱫᱮᱵᱟᱞᱳᱠ ᱠᱚ, ᱱᱚᱜᱼᱚᱭ ᱠᱚ, ᱱᱩᱭ ᱫᱚ ᱞᱤᱴᱟᱹ ᱠᱟᱹᱛᱨᱤ ᱢᱮᱱᱛᱮ ᱦᱚᱦᱚᱣᱟᱭ ᱛᱟᱞᱮ ᱯᱮ᱾ ᱟᱨ ᱢᱟᱨᱟᱝ ᱵᱩᱨᱩ ᱥᱮ ᱞᱤᱴᱟᱹ ᱛᱟᱭᱚᱢ ᱛᱮ ᱥᱮᱱ ᱠᱟᱛᱮ ᱢᱮᱱ ᱮᱫᱟ, ᱦᱮᱸ ᱦᱳ, ᱟᱹᱞᱤᱧ ᱠᱟᱱ ᱜᱮᱭᱟᱞᱤᱧ᱾ ᱟᱵᱟᱨ ᱡᱟᱦᱮᱨ ᱵᱩᱰᱷᱤ ᱨᱮᱱ ᱡᱟᱦᱮᱨ ᱵᱩᱰᱷᱤ ᱜᱚᱲᱚᱢ ᱟᱛᱟᱝ ᱠᱮᱫᱟ ᱯᱮᱭᱟ, ᱪᱷᱤᱛᱟᱹ ᱜᱚᱲᱚᱢ ᱟᱛᱟᱝ ᱠᱮᱫᱟ᱾ ᱟᱫᱚ ᱪᱟᱹᱱᱪᱤ ᱵᱩᱰᱷᱤ, ᱞᱤᱴᱤ ᱵᱩᱰᱷᱤ ᱥᱮ ᱫᱟᱹᱭ ᱵᱩᱰᱷᱤ ᱢᱮᱱ ᱮᱫᱟ, ᱮ ᱱᱟᱹᱭ ᱫᱮᱵᱟᱞᱳᱠ ᱠᱚ, ᱱᱚᱜᱼᱚᱭ ᱛᱚᱨᱟ ᱱᱩᱭ ᱫᱚ ᱪᱷᱤᱛᱟᱹ ᱢᱮᱱᱛᱮ ᱦᱚᱦᱚᱣᱟᱭ ᱛᱟᱞᱮ ᱯᱮ, ᱟᱲᱟᱜ ᱥᱤᱫ ᱠᱚ, ᱥᱟᱠᱟᱢ ᱦᱮᱡ ᱠᱚ, ᱫᱟᱜ ᱞᱩ ᱠᱚ ᱦᱚᱦᱚᱣᱟᱭ ᱛᱟᱞᱮ ᱯᱮ᱾ ᱟᱫᱚ ᱡᱟᱦᱮᱨ ᱯᱩᱡᱟᱹ ᱛᱟᱭᱚᱢ ᱛᱮ ᱥᱮᱱ ᱠᱟᱛᱮ ᱢᱮᱱᱫᱟ, ᱦᱮᱸ, ᱦᱮᱸ ᱜᱚᱲᱚᱢ ᱥᱮᱵᱟ ᱫᱚ ᱟᱹᱞᱤᱧ ᱠᱟᱱ ᱜᱮᱭᱟ ᱞᱤᱧ᱾ ᱧᱮᱞ ᱵᱤᱱ ᱥᱮ ᱪᱮᱫ ᱞᱮᱠᱟ ᱞᱤᱧ ᱡᱚᱲ ᱟᱠᱟᱱᱟ ᱥᱮ ᱪᱮᱫ? ᱟᱫᱚ ᱫᱚ ᱦᱮᱸ, ᱟᱹᱰᱤ ᱢᱚᱡᱽ ᱵᱮᱱ ᱡᱚᱲ ᱟᱠᱟᱱᱟ᱾ ᱱᱚᱣᱟ ᱥᱤᱥᱴᱮᱢ ᱥᱚᱢᱟᱡᱽ ᱛᱟᱞᱟᱨᱮ ᱟᱵᱚᱣᱟᱜ ᱱᱤᱛᱚᱜ ᱦᱚᱸ ᱜᱚᱦᱚᱲ ᱜᱚᱦᱚᱲ ᱱᱤᱛᱤ ᱟᱠᱟᱨ ᱜᱮ ᱢᱮᱱᱟᱜᱼᱟ᱾ ᱟᱵᱚ ᱥᱚᱢᱟᱡᱽ ᱛᱟᱞᱟᱨᱮ ᱢᱤᱫᱴᱟᱝ ᱦᱚᱲ ᱦᱚᱸ ᱵᱟᱹᱱᱩᱭᱟ ᱡᱟᱦᱟᱸᱭ ᱫᱚ ᱵᱤᱱ ᱪᱷᱟᱹᱴᱭᱟᱹᱨ ᱛᱮ ᱢᱮᱱᱟᱭᱟ᱾ ᱟᱵᱚ ᱥᱚᱢᱟᱡᱽ ᱛᱟᱞᱟᱨᱮ ᱪᱷᱟᱹᱴᱭᱟᱹᱨ ᱦᱩᱭᱩᱜ ᱠᱟᱱᱟ ᱟᱵᱚᱣᱟᱜ ᱫᱷᱚᱨᱚᱢ ᱜᱟᱲ ᱠᱟᱱᱟ᱾ ᱱᱚᱣᱟ ᱫᱷᱚᱨᱚᱢ ᱜᱟᱲ ᱨᱮ ᱥᱟᱱᱟᱢ ᱦᱚᱲ ᱜᱮ ᱥᱟᱹᱨᱤ ᱫᱷᱚᱨᱚᱢ ᱨᱮᱵᱚᱱ ᱥᱩᱯᱨᱩᱫ ᱜᱮᱭᱟᱵᱚᱱ᱾ ᱱᱚᱣᱟ ᱪᱷᱟᱹᱴᱭᱟᱹᱨ ᱵᱟᱝ ᱦᱩᱭ ᱞᱮᱱᱠᱷᱟᱱ ᱢᱤᱫᱴᱟᱝ ᱜᱤᱫᱽᱨᱟᱹ ᱵᱟᱯᱞᱟ ᱵᱟᱝ ᱦᱩᱭᱩᱜᱼᱟ᱾ ᱱᱚᱣᱟ ᱪᱷᱟᱹᱴᱭᱟᱹᱨ ᱵᱟᱝ ᱦᱩᱭ ᱞᱮᱱᱠᱷᱟᱱ, ᱱᱩᱭᱮ ᱵᱟᱹᱲᱤᱡ ᱞᱮᱱᱠᱷᱟᱱ ᱫᱚ ᱱᱩᱭᱟᱜ ᱫᱚ ᱡᱮᱞᱮᱧ ᱰᱟᱦᱟᱨ ᱛᱮ ᱪᱮᱫ ᱦᱚᱸ ᱠᱟᱹᱢᱤ ᱵᱟᱝ ᱦᱩᱭᱩᱜᱼᱟ᱾ ᱡᱟᱦᱟᱸ ᱞᱮᱠᱟ ᱰᱟᱹᱝᱨᱟ ᱞᱮᱠᱟ ᱛᱚᱯᱟ ᱜᱤᱰᱤ ᱦᱚᱴᱚ ᱠᱟᱛᱮ, ᱩᱢ ᱱᱟᱲᱠᱟ ᱠᱟᱛᱮ, ᱰᱟᱹᱵᱽᱨᱟᱹᱣ ᱠᱟᱛᱮ ᱚᱲᱟᱜ ᱠᱚ ᱦᱤᱡᱩᱜᱼᱟ᱾